ᱟᱹᱜᱩ ᱟᱠᱟᱱᱟ᱾ ᱟᱨ ᱥᱟᱱᱟᱢ ᱠᱚ ᱡᱚᱦᱟᱨ᱾ ᱟᱨ ᱛᱮᱦᱮᱧ ᱫᱚ ᱦᱩᱭᱩᱜ ᱠᱟᱱᱟ ᱫᱟᱸᱥᱟᱭ ᱵᱚᱸᱜᱟ 23 ᱥᱟᱹᱨᱫᱤ ᱢᱟᱦᱟ᱾ ᱟᱨ ᱟᱥᱟᱭᱟᱞᱤᱧ ᱥᱟᱱᱟᱢ ᱠᱷᱮᱨᱣᱟᱲ ᱟᱹᱫᱤᱵᱟᱹᱥᱤ ᱱᱟᱭ ᱱᱟᱯᱟᱭ ᱨᱮ ᱢᱮᱱᱟᱜ ᱵᱚᱱᱟ᱾ ᱟᱨ ᱥᱟᱶᱛᱮ ᱥᱟᱱᱟᱢ ᱠᱚ ᱥᱟᱹᱜᱩᱱ ᱥᱮᱛᱟᱜ᱾ ᱱᱚᱰᱮ ᱵᱚᱱ ᱧᱮᱞ ᱫᱟᱲᱮᱭᱟᱜ ᱠᱟᱱᱟ ᱵᱩᱨᱩ, ᱵᱩᱨᱩ ᱫᱤᱥᱚᱢ ᱞᱮ ᱥᱮᱴᱮᱨ ᱟᱠᱟᱱᱟ᱾ ᱱᱤᱛᱚᱜ ᱞᱮ ᱫᱩᱲᱩᱵ ᱟᱠᱟᱱᱟ ᱮᱴᱠᱮᱡ ᱪᱟᱹᱴᱤ᱾ ᱟᱨ ᱱᱟᱦᱟᱜ ᱱᱟᱛᱮ ᱨᱮᱫᱚ ᱫᱚᱢᱩᱦᱟᱹᱱ ᱢᱮᱱᱟᱜᱼᱟ᱾ ᱟᱹᱰᱤ ᱜᱟᱰᱜᱩᱰ ᱞᱮ ᱦᱤᱡᱩᱜ ᱠᱟᱱᱟ᱾ ᱟᱨ ᱦᱚᱞᱟ ᱧᱤᱫᱟᱹ ᱞᱮ ᱩᱰᱩᱠ ᱟᱠᱟᱱᱟ᱾ ᱟᱨ ᱴᱷᱤᱠ ᱜᱮᱭᱟ, ᱦᱚᱞᱟᱱᱟᱜ ᱯᱷᱩᱴᱮᱡᱽ ᱠᱟᱹᱴᱤᱡ ᱵᱚᱱ ᱧᱮᱞ ᱧᱚᱜᱟ᱾ ᱠᱩᱸᱰ ᱨᱮ ᱥᱮᱴᱮᱨ ᱦᱩᱭ ᱠᱟᱱᱟ᱾ ᱟᱨ ᱦᱟᱸᱰᱮ ᱫᱟᱜ ᱠᱚ ᱧᱟᱢᱚᱜᱼᱟ ᱥᱮ ᱵᱟᱝ, ᱱᱚᱰᱮ ᱞᱮ ᱥᱟᱢᱵᱟᱣ ᱛᱟᱨᱟᱭᱟ᱾ 7ᱴᱟ ᱨᱮᱞᱮ ᱩᱰᱩᱠ ᱠᱟᱱᱟ᱾ ᱟᱨ ᱱᱚᱰᱮ ᱫᱚ ᱠᱩᱸᱰ ᱨᱮᱫᱚ ᱱᱟᱜ 10ᱴᱟ 30 ᱵᱷᱤᱛᱤᱨ ᱱᱟᱜ ᱞᱮ ᱥᱮᱴᱮᱨ ᱟᱠᱟᱱᱟ᱾ ᱟᱨ ᱱᱤᱛᱚᱜ ᱞᱮ ᱥᱮᱴᱮᱨ ᱠᱟᱱᱟ ᱪᱤᱨᱩᱢᱩᱰᱩ ᱡᱟᱭᱜᱟ᱾ ᱱᱚᱜᱼᱚ ᱱᱚᱰᱮ ᱱᱤᱛᱚᱜ ᱱᱟᱜ ᱞᱮ ᱛᱷᱚᱭ ᱛᱷᱟᱱᱚᱜᱼᱟ᱾ ᱱᱚᱜᱼᱚ ᱱᱚᱣᱟ ᱠᱚᱨᱮ ᱠᱚ ᱜᱤᱛᱤᱡᱼᱟ᱾ ᱱᱚᱰᱮ ᱵᱚᱱ ᱧᱮᱞ ᱫᱟᱲᱮᱭᱟᱜ ᱠᱟᱱᱟ᱾ ᱪᱮᱫ ᱠᱟᱱᱟ? Hand bag? Hand bag. ᱱᱚᱣᱟ ᱫᱚ ᱡᱟᱹᱯᱤᱫ ᱵᱟᱹᱜᱤᱭᱟᱜᱼᱟᱭ ᱪᱮᱫ ᱪᱚ? ᱟᱨ ᱱᱚᱰᱮ ᱵᱚᱱ ᱧᱮᱞ ᱫᱟᱲᱮᱭᱟᱜ ᱠᱟᱱᱟ ᱪᱤᱨᱩᱢᱩᱰᱩ ᱨᱮ ᱫᱟᱠᱟ ᱡᱚᱢ ᱦᱩᱭᱩᱜ ᱠᱟᱱᱟ᱾ ᱟᱨ ᱠᱩᱢᱟᱹᱝ ᱛᱮᱠᱚ ᱫᱚ ᱵᱟᱠᱚ ᱡᱚᱢᱮᱫᱼᱟ, ᱩᱱᱠᱩ ᱫᱚ ᱠᱟᱹᱴᱤᱡ ᱠᱚ ᱡᱤᱨᱟᱹᱣ ᱦᱟᱛᱟᱲ ᱠᱟᱱᱟ᱾ ᱟᱨ ᱩᱛᱩ ᱫᱚ ᱯᱟᱲᱟᱣ ᱠᱟᱱᱟ ᱩᱞ ᱩᱛᱩ᱾ ᱟᱹᱰᱤ ᱢᱚᱡᱟ ᱵᱩᱡᱷᱟᱹᱜ ᱠᱟᱱᱟ᱾ ᱟᱨ ᱱᱤᱛᱚᱜ ᱱᱚᱰᱮ ᱱᱚᱣᱟ ᱵᱟᱥᱟ ᱠᱷᱚᱱ ᱞᱮ ᱪᱟᱞᱟᱜ ᱠᱟᱱᱟ᱾ ᱢᱟᱨᱥᱟᱞ ᱮᱱᱟ, ᱟᱫᱚ ᱴᱷᱤᱠ ᱜᱮᱭᱟ, ᱨᱮᱞᱟᱣ ᱞᱮᱱ ᱜᱮ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱱᱟᱦᱟᱜ ᱡᱟᱦᱟᱸ ᱰᱩᱝᱨᱤ ᱧᱮᱞᱚᱜ ᱠᱟᱱᱟ, ᱚᱱᱟ ᱵᱤᱧ ᱵᱩᱨᱩ᱾ ᱟᱨ ᱡᱟᱦᱟᱱᱟᱜ ᱠᱤᱱ ᱧᱮᱞ ᱧᱟᱢᱚᱜ ᱠᱟᱱᱟ, ᱟᱨ ᱱᱩᱠᱤᱱ ᱫᱚ ᱱᱟᱦᱟᱜ ᱫᱷᱤᱨᱤ ᱨᱮᱱ ᱠᱤᱱ, ᱵᱤᱧ ᱫᱷᱤᱨᱤ ᱨᱮᱱ ᱠᱤᱱ ᱥᱤᱫᱷᱟᱹ ᱟᱠᱟᱱᱟ᱾ ᱧᱮᱞ ᱤᱫᱤᱭᱟ ᱵᱚ, ᱟᱨ ᱱᱚᱛᱮᱱᱟᱜ ᱡᱟᱭᱜᱟ, ᱫᱮᱵᱽᱠᱩᱸᱰ ᱪᱮᱛᱟᱱ ᱨᱮ ᱪᱮᱫ ᱪᱮᱫ ᱡᱟᱭᱜᱟ ᱢᱮᱱᱟᱜᱼᱟ, ᱚᱱᱟ ᱠᱚ ᱥᱟᱱᱟᱢ ᱠᱚᱴᱷᱮᱱ ᱵᱚ ᱥᱚᱫᱚᱨᱟ᱾ ᱟᱨ ᱴᱷᱤᱠ ᱜᱮᱭᱟ, ᱫᱮᱞᱟ ᱵᱚ ᱧᱮᱞᱟ ᱵᱚ ᱟᱨ ᱡᱟᱭᱜᱟ ᱠᱚ ᱱᱟᱜ ᱵᱚ ᱩᱨᱩᱢ ᱤᱫᱤᱭᱟ᱾ ᱡᱟᱦᱟᱸ ᱵᱩᱨᱩ ᱵᱚ ᱧᱮᱞᱮᱫᱼᱟ, ᱚᱱᱟ ᱫᱚ ᱱᱟᱦᱟᱜ ᱫᱚᱢᱚᱦᱚᱱ ᱵᱩᱨᱩ ᱠᱟᱱᱟ᱾ 10ᱴᱤ ᱜᱟᱱ ᱵᱩᱨᱩ ᱪᱮᱫ ᱪᱚᱝ ᱞᱮ ᱯᱟᱨᱚᱢ ᱠᱮᱜᱼᱟ᱾ ᱟᱨ ᱟᱹᱰᱤᱜᱟᱱ ᱫᱟᱬᱟ, ᱩᱫᱽᱜᱟᱹᱨ ᱛᱮ ᱱᱚᱜᱼᱚᱭ ᱥᱩᱭᱮᱴᱟᱨ ᱠᱚ ᱛᱩᱫ ᱦᱩᱭᱱᱟ᱾ ᱟᱨ ᱠᱟᱹᱴᱤᱡ ᱞᱮ ᱡᱤᱨᱟᱹᱣ ᱧᱚᱜ ᱠᱟᱱᱟ᱾ ᱨᱟᱠᱟᱵ ᱦᱩᱭᱩᱜ ᱠᱟᱱᱟ᱾ ᱤᱧᱟᱹᱜ ᱯᱟᱹᱪᱷᱞᱟᱹ ᱢᱟᱢᱚ ᱢᱮᱱᱟᱭ ᱟᱨ ᱢᱟᱲᱟᱝ ᱥᱮᱫ ᱫᱚ ᱠᱩᱢᱟᱹᱝ ᱟᱨ ᱫᱟᱫᱟ ᱢᱮᱱᱟᱜ ᱠᱤᱱᱟ᱾ ᱟᱹᱰᱤ ᱜᱚᱰᱟ ᱞᱮ ᱛᱟᱲᱟᱢ ᱟᱠᱟᱫᱼᱟ᱾ ᱩᱫᱽᱜᱟᱹᱨ ᱛᱮᱞᱮ ᱞᱚᱦᱚᱫ ᱜᱚᱫ ᱮᱱᱟ᱾ ᱱᱚᱣᱟ ᱫᱚ ᱵᱟᱨᱚ ᱵᱟᱝᱠᱚ ᱨᱟᱠᱟᱵ ᱢᱩᱪᱟᱹᱫ ᱰᱩᱦᱩᱢᱩᱸᱰᱩ᱾ ᱵᱟᱨᱚ ᱵᱟᱝᱠᱚ ᱵᱩᱨᱩ ᱯᱟᱨᱚᱢ ᱠᱟᱛᱮᱫ ᱱᱤᱛᱚᱜ ᱥᱮᱴᱮᱨ ᱦᱩᱭ ᱠᱟᱱᱟ ᱰᱟᱹᱦᱩᱢᱩᱸᱰᱩ᱾ ᱱᱚᱛᱮ ᱫᱚ ᱯᱞᱮᱱ ᱜᱮᱭᱟ, ᱦᱟᱱᱟ ᱵᱩᱨᱩ ᱠᱚᱫᱚ ᱱᱟᱦᱟᱜ ᱞᱮ ᱯᱟᱨᱚᱢ ᱟᱹᱜᱩ ᱟᱠᱟᱫᱼᱟ᱾ ᱱᱚᱛᱮ ᱫᱚ ᱱᱟᱦᱟᱜ ᱱᱚᱜᱼᱚ ᱱᱚᱝᱠᱟ ᱯᱞᱮᱱ ᱫᱷᱟᱨᱟ ᱜᱮ᱾ ᱡᱟᱦᱟᱸ ᱥᱟᱨᱟᱢ ᱯᱟᱸᱡᱟ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱫᱟᱜ ᱧᱩ ᱠᱚ ᱦᱮᱡ ᱞᱮᱱᱟ ᱱᱚᱣᱟ ᱰᱟᱹᱦᱩᱢᱩᱸᱰᱩ᱾ ᱱᱤᱛᱚᱜ ᱰᱟᱹᱦᱩᱢᱩᱸᱰᱩ ᱨᱮ ᱡᱚᱢ ᱦᱩᱭᱩᱜ ᱠᱟᱱᱟ ᱠᱷᱟᱹᱡᱟᱹᱲᱤ᱾ ᱠᱷᱟᱹᱡᱟᱹᱲᱤ, ᱪᱤᱱᱤ, ᱪᱟᱱᱟᱪᱩᱨ ᱟᱹᱜᱩ ᱟᱠᱟᱱᱟ᱾ ᱟᱨ ᱪᱤᱨᱩᱢᱩᱸᱰᱩ ᱠᱷᱚᱱ 5:30ᱴᱟ ᱞᱮ ᱩᱰᱩᱠ ᱠᱟᱱᱟ᱾ ᱟᱨ ᱰᱟᱹᱦᱩᱢᱩᱸᱰᱩ ᱨᱮ ᱥᱮᱴᱮᱨ ᱛᱮ 7:30ᱴᱟ ᱦᱩᱭ ᱠᱟᱱᱟ᱾ 2 ᱜᱷᱚᱱᱴᱟ ᱯᱟᱠᱷᱟᱯᱟᱠᱷᱤ ᱞᱮ ᱦᱮᱡ ᱮᱱᱟ᱾ ᱱᱚᱰᱮ ᱵᱚᱱ ᱧᱮᱞ ᱫᱟᱲᱮᱭᱟᱜ ᱠᱟᱱᱟ, ᱠᱚᱢ ᱠᱚᱢ ᱜᱮ ᱫᱟᱜ ᱢᱮᱱᱟᱜᱼᱟ᱾ ᱟᱨ ᱦᱟᱱᱛᱮ ᱫᱚ ᱵᱟᱭ ᱧᱟᱢᱚᱜᱼᱟ, ᱥᱤᱫᱷᱟᱹ ᱦᱟᱸᱰᱮ ᱩᱛᱟᱹᱨ ᱧᱟᱢᱚᱜᱼᱟ, ᱡᱟᱭᱜᱟ ᱩᱛᱟᱹᱨ᱾ ᱚᱱᱟᱛᱮ ᱱᱚᱛᱮ ᱨᱮ ᱠᱟᱹᱴᱤᱡ ᱡᱚᱢ ᱵᱟᱲᱟ ᱦᱩᱭᱩᱜ ᱠᱟᱱᱟ᱾ ᱚᱠᱟ ᱡᱟᱦᱟᱸ ᱜᱮ ᱢᱟᱜᱚᱜ ᱠᱟᱱᱟ, ᱚᱱᱟ ᱪᱤᱱᱦᱟᱹ ᱱᱚᱝᱠᱟ ᱛᱮᱞᱮ ᱪᱟᱞᱟᱣ ᱟᱠᱟᱱᱟ᱾ ᱱᱚᱣᱟ ᱠᱚᱨᱮ ᱢᱟᱜ ᱪᱤᱱᱦᱟᱹ, ᱢᱟᱲᱟᱝ ᱟᱜ ᱢᱟᱜ, ᱚᱱᱟ ᱠᱚᱨᱮ ᱢᱟᱜ ᱟᱠᱟᱱᱟ᱾ ᱦᱤᱡᱩᱜ ᱡᱚᱠᱷᱚᱱ ᱱᱚᱝᱠᱟ ᱛᱮ ᱦᱮᱡ ᱦᱩᱭᱩᱜᱼᱟ᱾ ᱪᱤᱱᱦᱟᱹ ᱢᱤᱫᱴᱮᱱ ᱞᱮ ᱵᱟᱜᱟᱣ ᱠᱟᱜᱼᱟ᱾ BSNL ᱱᱚᱛᱮ ᱱᱮᱴᱣᱟᱨᱠ ᱮ ᱧᱟᱢᱮᱜᱼᱟ, ᱟᱨ ᱤᱧᱟᱹᱜ ᱫᱚ ᱮᱭᱟᱨᱴᱮᱞ ᱠᱟᱱᱟ, ᱚᱱᱟ ᱫᱚ ᱢᱩᱪᱟᱹᱫ ᱟᱠᱟᱱᱟ᱾ ᱟᱞᱮ ᱱᱤᱛᱚᱜ ᱩᱞᱢᱩᱰᱩ ᱴᱷᱟᱶ ᱞᱮ ᱥᱮᱴᱮᱨ ᱟᱠᱟᱱᱟ᱾ ᱱᱚᱜᱼᱚᱭ ᱞᱮ ᱟᱬᱜᱚᱱ ᱠᱟᱱᱟ᱾ ᱱᱚᱝᱠᱟ ᱯᱩᱨᱟᱹ ᱜᱷᱟᱹᱵᱩᱨᱟᱭ ᱜᱮᱭᱟ᱾ ᱵᱚᱱ ᱧᱮᱞ ᱫᱟᱲᱮᱭᱟᱜ ᱠᱟᱱᱟ, ᱢᱟᱨᱟᱝ ᱩᱞ ᱫᱟᱨᱮ ᱢᱮᱱᱟᱜᱼᱟ, ᱟᱹᱰᱤ ᱰᱷᱮᱨ ᱱᱚᱰᱮ ᱢᱟᱨᱟᱝ ᱢᱟᱨᱟᱝ ᱢᱮᱱᱟᱜᱼᱟ, ᱚᱱᱟᱛᱮ ᱩᱞ ᱢᱩᱰᱩ ᱫᱚ ᱱᱟᱦᱟᱜ ᱠᱚ ᱧᱩᱛᱩᱢ ᱟᱠᱟᱫᱼᱟ᱾ ᱱᱚᱜᱼᱚ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱟᱨ ᱱᱚᱰᱮ ᱫᱚ ᱡᱷᱤᱸᱠ ᱱᱟᱜ ᱱᱚᱝᱠᱟ ᱫᱚᱭ ᱰᱷᱚᱲᱟ ᱟᱠᱟᱫ, ᱱᱚᱣᱟ ᱨᱮᱦᱮᱫ ᱠᱚᱭ ᱡᱚᱢ ᱟᱠᱟᱫᱼᱟ᱾ ᱧᱟᱢᱮ ᱠᱷᱟᱱ ᱫᱚ ᱱᱟᱜ ᱞᱮ ᱜᱚᱜ ᱛᱚᱨᱟᱭᱟ᱾ ᱱᱚᱣᱟ ᱵᱚᱱ ᱧᱮᱞᱮᱜᱼᱟ, ᱱᱚᱣᱟ ᱫᱚ ᱵᱩᱨᱩ ᱞᱩᱠᱩᱭ ᱠᱟᱱᱟ᱾ ᱵᱩᱨᱩ ᱞᱩᱠᱩᱭ ᱱᱚᱜᱼᱚ ᱱᱚᱝᱠᱟ ᱥᱟᱠᱟᱢ ᱦᱚᱸ ᱰᱷᱟᱞᱠᱟ ᱰᱷᱟᱞᱠᱟ ᱜᱮ᱾ ᱟᱨ ᱱᱤᱛᱚᱜ ᱟᱞᱮ ᱞᱮ ᱥᱮᱴᱮᱨ ᱠᱟᱱᱟ ᱦᱚᱫᱽᱦᱩᱫᱤ, ᱡᱟᱦᱟᱸ ᱠᱚ ᱢᱮᱛᱟᱜ ᱠᱟᱱᱟ, ᱦᱚᱫᱽᱦᱩᱫᱤ ᱴᱷᱟᱶ ᱞᱮ ᱥᱮᱴᱮᱨ ᱠᱟᱱᱟ᱾ ᱟᱨ ᱱᱤᱛᱚᱜ ᱠᱟᱹᱴᱤᱡ ᱫᱟᱠᱟ ᱞᱮ ᱡᱚᱢ ᱵᱟᱲᱟ ᱧᱚᱜᱟ᱾ ᱟᱨ ᱱᱚᱣᱟ ᱡᱟᱭᱜᱟ ᱠᱟᱹᱴᱤᱡ ᱧᱮᱞ ᱦᱩᱭᱩᱜᱼᱟ, ᱱᱚᱛᱮᱱᱟᱜ ᱡᱟᱭᱜᱟ ᱪᱮᱫ ᱞᱮᱠᱟ᱾ ᱰᱟᱹᱦᱩᱢᱩᱰᱩ ᱨᱮ 7:30 ᱨᱮ ᱩᱰᱩᱠ ᱠᱟᱛᱮᱫ ᱱᱚᱰᱮ 9:30 ᱨᱮ ᱥᱮᱴᱮᱨ ᱦᱩᱭ ᱠᱟᱱᱟ᱾ ᱯᱟᱠᱟᱯᱟᱠᱤ 2 ᱜᱷᱚᱱᱴᱟ ᱞᱟᱜᱟᱣ ᱟᱠᱟᱫ ᱞᱮᱭᱟ᱾ ᱦᱚᱫᱽᱦᱩᱫᱤ ᱨᱮ ᱫᱟᱠᱟ ᱡᱚᱢ ᱦᱩᱭᱩᱜ ᱠᱟᱱᱟ᱾ ᱟᱨ ᱟᱭᱴᱮᱢ ᱵᱚ ᱵᱟᱲᱟᱭ ᱜᱮᱭᱟ, ᱩᱞ᱾ ᱚ, ᱟᱹᱰᱤ ᱢᱚᱡᱟ᱾ ᱠᱚᱲᱟ ᱠᱚᱲᱟ ᱟᱭᱴᱮᱢ ᱟᱹᱜᱩ ᱟᱠᱟᱱᱟ, ᱥᱩᱠᱟᱹ ᱠᱚ ᱟᱹᱜᱩ ᱟᱠᱟᱱᱟ, ᱟᱨᱦᱚᱸ ᱦᱚᱛᱚᱫ ᱥᱩᱠᱟᱹ, ᱟᱹᱰᱤ ᱵᱷᱮᱨᱟᱭᱴᱤ ᱠᱟᱱᱟ᱾ ᱵᱮᱜᱽ ᱠᱚ ᱱᱚᱰᱮ ᱫᱚᱦᱚ ᱦᱩᱭᱮᱱᱟ, ᱦᱟᱹᱬᱩ ᱠᱚ ᱟᱞᱚ ᱠᱚ ᱧᱟᱢᱟ ᱚᱱᱠᱟᱱ ᱡᱟᱭᱜᱟ ᱨᱮᱞᱮ ᱫᱚᱦᱚ ᱟᱠᱟᱫᱼᱟ᱾ ᱤᱫᱤ ᱛᱚᱨᱟ ᱦᱩᱭᱩᱜᱼᱟ᱾ ᱱᱚᱣᱟ ᱨᱮ ᱠᱷᱟᱹᱡᱟᱹᱲᱤ ᱢᱮᱱᱟᱜᱼᱟ, ᱪᱟᱱᱟᱪᱩᱨ, ᱪᱤᱱᱤ ᱢᱮᱱᱟᱜᱼᱟ, ᱵᱟᱹᱴᱤ ᱢᱮᱱᱟᱜᱼᱟ, ᱥᱟᱶᱛᱮ ᱠᱟᱪᱟ ᱢᱮᱱᱟᱜᱼᱟ, ᱜᱟᱢᱪᱷᱟ ᱢᱮᱱᱟᱜᱼᱟ᱾ ᱟᱨ ᱚᱱᱟ ᱨᱮᱸᱜᱮᱡ ᱵᱚᱱ ᱠᱷᱟᱱ ᱵᱚ ᱡᱚᱢᱟ ᱵᱚ᱾ ᱠᱷᱟᱹᱡᱟᱹᱲᱤ ᱠᱚ ᱥᱟᱢᱵᱟᱣ ᱟᱠᱟᱱᱟ᱾ ᱱᱚᱰᱮ ᱵᱚᱱ ᱧᱮᱞ ᱫᱟᱲᱮᱭᱟᱜ ᱠᱟᱱᱟ ᱮᱴᱠᱮᱡ ᱫᱟᱨᱮ, ᱱᱚᱜᱼᱚᱭ ᱟᱹᱛᱩ ᱨᱮ ᱦᱩᱭᱛᱚ ᱵᱟᱝ ᱧᱟᱢ, ᱱᱚᱛᱮ ᱟᱹᱰᱤ ᱜᱟᱱ ᱱᱚᱛᱮ ᱨᱮ ᱢᱮᱱᱟᱜᱼᱟ᱾ ᱱᱚᱜᱼᱚ ᱱᱟ ᱯᱚᱦᱟ ᱠᱟᱱᱟ᱾ ᱦᱮᱸ, ᱢᱤᱫᱴᱟᱝ ᱜᱟᱹᱫ ᱟᱠᱟᱱᱟ ᱮᱴᱠᱮᱡ ᱫᱟᱨᱮ᱾ ᱱᱚᱰᱮ ᱵᱚᱱ ᱧᱮᱞ ᱫᱟᱲᱮᱭᱟᱜ ᱠᱟᱱᱟ ᱥᱚᱛ ᱠᱚ ᱫᱟᱲᱟᱝ᱾ ᱱᱚᱛᱮ ᱨᱮ ᱥᱚᱛ ᱠᱚ ᱞᱟᱛᱟᱨ᱾ ᱦᱟᱱᱟ ᱦᱟᱱᱟ ᱜᱟᱰᱟ ᱱᱟᱦᱟᱜ ᱞᱮ ᱪᱟᱞᱟᱜ, ᱚᱠᱟᱨᱮ ᱥᱟᱰᱮ ᱠᱟᱱᱟ᱾ ᱟᱨ ᱱᱤᱛᱚᱜ ᱦᱩᱰᱤᱧ ᱦᱚᱫ ᱦᱩᱫᱤ ᱴᱷᱮᱱ ᱢᱮᱱᱟᱜ ᱞᱮᱭᱟ᱾ ᱱᱚᱰᱮ ᱵᱚᱱ ᱧᱮᱞ ᱫᱟᱲᱮᱭᱟᱜ ᱠᱟᱱᱟ ᱟᱹᱰᱤ ᱪᱚᱨᱚᱠ ᱦᱟᱱᱛᱮ ᱠᱷᱚᱱᱟᱜ ᱫᱩᱞ ᱟᱬᱜᱚᱱ ᱠᱟᱱᱟ, ᱟᱹᱰᱤ ᱪᱚᱨᱚᱠ ᱯᱟᱥᱱᱟᱣ ᱠᱟᱱᱟ ᱫᱟᱜ᱾ ᱟᱹᱰᱤ ᱮᱱᱡᱚᱭ, ᱟᱹᱰᱤ ᱟᱹᱰᱤ ᱨᱟᱹᱥᱠᱟᱹ ᱵᱩᱡᱷᱟᱹᱜ ᱠᱟᱱᱟ᱾ ᱴᱷᱤᱠ ᱜᱮᱭᱟ, ᱵᱮᱥ ᱪᱚᱨᱚᱠ ᱠᱟᱹᱴᱤᱡ ᱵᱚᱱ ᱧᱮᱞ ᱧᱚᱜᱟ᱾ ᱟᱨ ᱱᱟᱛᱮ ᱠᱷᱚᱱ ᱦᱚᱸ ᱡᱚᱨᱚᱜ ᱠᱟᱱᱟ᱾ ᱟᱹᱰᱤ ᱪᱚᱨᱚᱠ᱾ ᱱᱚᱰᱮ ᱟᱞᱵᱚᱢ ᱥᱩᱴᱤᱝ ᱠᱚᱫᱚ ᱟᱹᱰᱤ ᱪᱚᱨᱚᱠ, ᱟᱹᱰᱤ ᱵᱮᱥ ᱡᱟᱭᱜᱟ ᱠᱟᱱᱟ᱾ ᱟᱨ ᱵᱟᱡᱮ ᱡᱩᱫᱤ ᱥᱩᱴᱤᱝ ᱠᱷᱟᱱ ᱱᱚᱰᱮᱱᱟᱜ ᱵᱚᱱ ᱦᱤᱡᱩᱜᱼᱟ, ᱟᱹᱰᱤ ᱵᱮᱥ ᱵᱩᱡᱷᱟᱹᱜ ᱠᱟᱱᱟ᱾ ᱟᱨ ᱦᱚᱭ ᱦᱚᱸ ᱱᱚᱰᱮ ᱚᱱᱠᱟ ᱜᱮ ᱵᱟᱡᱟᱣ ᱠᱟᱱᱟ, ᱟᱹᱰᱤ ᱦᱚᱭ ᱦᱚᱭᱟ᱾ ᱫᱟᱜ ᱥᱟᱶᱛᱮ ᱤᱧ ᱵᱚᱛᱚᱨ ᱠᱟᱱᱟ᱾ ᱱᱚᱰᱮ ᱵᱚᱱ ᱧᱮᱞ ᱫᱟᱲᱮᱭᱟᱜ ᱠᱟᱱᱟ, ᱟᱹᱰᱤ ᱪᱚᱨᱚᱠ ᱡᱟᱭᱜᱟ᱾ ᱟᱨ ᱫᱟᱜ ᱦᱚᱸ ᱟᱹᱰᱤ ᱪᱚᱨᱚᱠ ᱫᱩᱞ ᱟᱬᱜᱚᱱ ᱠᱟᱱ ᱨᱮ ᱵᱟᱜᱚ ᱠᱟᱱᱟ᱾ ᱯᱷᱳᱴᱳ ᱧᱚᱜᱚᱜ ᱟᱵᱚ, ᱟᱹᱰᱤ ᱤᱱᱡᱚᱭ ᱟᱵᱚ᱾ ᱱᱚᱰᱮ ᱟᱹᱰᱤ ᱜᱮ ᱜᱟᱹᱦᱤᱨᱟ, ᱡᱟᱦᱟᱸ ᱫᱟᱜ ᱫᱩᱞᱩᱜ ᱠᱟᱱᱟ ᱚᱸᱰᱮ ᱠᱷᱚᱱᱟᱜ ᱜᱮ ᱟᱹᱰᱤ ᱯᱨᱮᱥᱚᱨ ᱠᱟᱛᱮ ᱱᱚᱰᱮ ᱫᱚ ᱦᱚᱭ ᱦᱤᱡᱩᱜ ᱠᱟᱱᱟ ᱟᱨ ᱟᱹᱰᱤ ᱜᱚᱲᱟ ᱦᱚᱭ ᱵᱟᱡᱟᱣ ᱠᱟᱱᱟ᱾ ᱡᱟᱭᱜᱟ ᱞᱮᱠᱟᱱ ᱡᱟᱭᱜᱟ ᱧᱮᱞ ᱵᱚ ᱦᱮᱡ ᱟᱠᱟᱱᱟ᱾ ᱱᱚᱣᱟ ᱫᱚ ᱦᱩᱰᱤᱧ ᱦᱚᱫ ᱦᱩᱫᱤ, ᱟᱨ ᱡᱷᱟᱹᱞ ᱦᱚᱸ ᱡᱷᱟᱹᱞ ᱜᱮᱭᱟ, ᱫᱮᱵᱽᱠᱩᱸᱰ ᱠᱷᱚᱱ ᱦᱚᱸ ᱟᱹᱰᱤ ᱡᱷᱟᱹᱞ ᱜᱮᱭᱟ᱾ ᱟᱨ ᱱᱚᱜᱼᱚ ᱱᱚᱝᱠᱟ ᱵᱚ ᱧᱮᱞᱮᱜᱼᱟ, ᱟᱹᱰᱤ ᱵᱚ ᱮᱱᱡᱚᱭᱮᱜᱼᱟ᱾ ᱱᱚᱰᱮᱱᱟᱜ ᱡᱟᱦᱟᱸ ᱫᱟᱜ ᱫᱩᱞᱩᱜ ᱠᱟᱱᱟ, ᱟᱹᱰᱤ ᱢᱚᱡᱽ ᱜᱮ ᱧᱮᱞᱚᱜ ᱠᱟᱱᱟ᱾ ᱱᱚᱣᱟ ᱪᱟᱞᱟᱣ ᱦᱩᱭᱩᱜᱼᱟ, ᱟᱨᱦᱚᱸ ᱱᱚᱣᱟ ᱵᱩᱨᱩ ᱟᱨᱦᱚᱸ ᱞᱮ ᱨᱟᱠᱟᱵᱟ᱾ ᱱᱚᱜᱼᱚᱭ ᱵᱚ ᱧᱮᱞᱮᱜᱼᱟ ᱢᱟᱫ, ᱱᱚᱛᱮᱱᱟᱜ ᱢᱟᱫ ᱪᱮᱫ ᱞᱮᱠᱟᱱᱟ᱾ ᱟᱨ ᱛᱤᱨᱭᱳ ᱫᱚ ᱟᱹᱰᱤ ᱪᱚᱨᱚᱠ ᱜᱟᱱᱚᱜᱼᱟ, ᱟᱹᱰᱤ ᱢᱚᱴᱟ ᱢᱚᱴᱟ ᱫᱷᱟᱨᱟ ᱜᱮᱭᱟ ᱱᱚᱰᱮᱱᱟᱜ ᱫᱚ᱾ ᱟᱹᱰᱤ ᱡᱷᱟᱹᱞ ᱞᱮ ᱦᱮᱡ ᱟᱠᱟᱱᱟ᱾ ᱢᱟᱫ ᱜᱟᱡᱟᱲ ᱟᱠᱟᱱᱟ, ᱱᱚᱜᱼᱚᱭ ᱵᱚᱱ ᱧᱮᱞ ᱫᱟᱲᱮᱭᱟᱜ ᱠᱟᱱᱟ᱾ ᱯᱩᱨᱟᱹ ᱥᱟᱥᱟᱝ ᱞᱮᱠᱟ ᱥᱮ ᱵᱩᱨᱩ ᱥᱟᱥᱟᱝ ᱞᱮᱠᱟ ᱯᱚᱨᱚᱜ ᱜᱚᱫᱚᱜ ᱠᱟᱱᱟ᱾ ᱞᱮ ᱟᱵᱚ ᱱᱚᱜᱼᱚᱭ ᱡᱚ ᱠᱟᱱᱟ ᱠᱟᱭᱨᱟ, ᱦᱮᱸᱫᱮ ᱦᱮᱸᱫᱮ᱾ ᱱᱚᱣᱟ ᱫᱚ ᱜᱚᱥᱚᱭᱮᱱᱟ ᱥᱮ ᱪᱮᱫ ᱞᱮᱠᱟ? ᱡᱟᱦᱳ, ᱛᱤᱭᱳᱜ ᱞᱮᱠᱷᱟᱱ ᱠᱟᱹᱴᱤᱡ ᱵᱚ ᱧᱮᱞ ᱧᱚᱜᱟ᱾ ᱡᱟᱝ ᱡᱟᱝ ᱜᱮ ᱱᱚᱜᱼᱚ ᱱᱚᱝᱠᱟ ᱦᱮᱸᱫᱮ ᱦᱮᱸᱫᱮ ᱜᱮ ᱡᱟᱝᱟ᱾ ᱵᱩᱨᱩ ᱥᱮᱫᱟᱜ ᱠᱟᱭᱨᱟ ᱵᱷᱚᱸᱰᱟ ᱱᱚᱜᱼᱚ ᱱᱚᱝᱠᱟ ᱧᱮᱞᱚᱜ ᱠᱟᱱᱟ, ᱥᱟᱥᱟᱝ ᱥᱟᱥᱟᱝ ᱫᱷᱟᱨᱟ ᱜᱮ᱾ ᱴᱷᱤᱠ ᱜᱮᱭᱟ, ᱪᱟᱠᱷᱟ ᱦᱩᱭᱩᱜᱼᱟ᱾ ᱱᱚᱜᱼᱚᱭ ᱵᱚ ᱧᱮᱞᱮᱜᱼᱟ, ᱱᱚᱜᱼᱚᱭ ᱱᱚᱣᱟ ᱫᱚ ᱢᱟᱨᱜᱚ ᱟᱲᱟᱜ, ᱟᱨ ᱱᱚᱣᱟ ᱥᱟᱞᱟᱜ ᱫᱟᱠᱟ, ᱨᱚᱦᱚᱲ ᱫᱟᱠᱟ ᱱᱟᱦᱟᱜ ᱞᱮ ᱡᱚᱢᱟ ᱢᱟᱨᱜᱚ ᱟᱲᱟᱜ ᱥᱟᱞᱟᱜ᱾ ᱟᱨ ᱦᱤᱡᱩᱜ ᱦᱤᱡᱩᱜ ᱛᱮ ᱫᱩᱠᱷᱢᱟᱹ ᱢᱟᱞᱮ ᱫᱩᱠᱷᱩᱢᱟᱹ ᱞᱟᱜ ᱠᱚᱣᱟ, ᱢᱮᱱᱠᱷᱟᱱ ᱫᱚ ᱵᱟᱝ ᱜᱟᱱ ᱞᱟᱱ ᱜᱮᱭᱟ᱾ ᱟᱨ ᱪᱮᱫ ᱵᱚ ᱢᱮᱱᱟ, ᱨᱚᱦᱚᱲ ᱫᱟᱠᱟ ᱥᱟᱞᱟᱜ ᱢᱟᱨᱜᱚ ᱟᱲᱟᱜ ᱵᱩᱨᱩ ᱨᱮ ᱡᱚᱢ᱾ ᱡᱟᱦᱟᱸ ᱨᱮ ᱵᱮᱜᱽ ᱠᱚᱞᱮ ᱫᱚᱦᱚ ᱞᱟᱜᱼᱟ, ᱚᱱᱟ ᱴᱷᱟᱶ ᱞᱮ ᱥᱮᱴᱮᱨᱮᱱᱟ᱾ ᱟᱫᱚ 4 ᱠᱟᱴ ᱡᱷᱟᱹᱞ ᱜᱮᱭᱟ᱾ ᱟᱨ ᱱᱚᱣᱟ ᱫᱚ ᱚᱲᱟᱜ ᱤᱫᱤ ᱛᱚᱨᱟ ᱦᱩᱭᱩᱜᱼᱟ᱾ ᱟᱨ ᱱᱚᱣᱟ ᱫᱚ ᱞᱟᱡ ᱦᱟᱹᱥᱩ, ᱵᱚᱦᱚᱜ ᱦᱟᱹᱥᱩ ᱠᱚᱨᱮ ᱠᱚ ᱡᱚᱢᱟ᱾ ᱟᱨ ᱡᱚᱢ ᱞᱮᱠᱷᱟᱱ ᱫᱚ ᱚᱱᱟ ᱦᱟᱹᱥᱩ ᱠᱚ ᱪᱟᱵᱟᱜᱼᱟ᱾ ᱚᱱᱟ ᱧᱮᱧᱮᱞ ᱜᱮᱵᱚ ᱦᱮᱡ ᱟᱠᱟᱱᱟ ᱟᱨ ᱱᱚᱛᱮᱱᱟᱜ ᱯᱷᱩᱴᱮᱡᱽ ᱠᱚ ᱤᱫᱤᱭᱟ᱾ ᱱᱚᱣᱟ ᱥᱟᱦᱟᱱ ᱠᱚᱞᱮ ᱨᱮᱰᱤ ᱠᱮᱜᱼᱟ᱾ ᱜᱩᱲᱫᱟᱹᱣ ᱦᱩᱭᱩᱜᱼᱟ ᱱᱚᱜᱼᱚ ᱱᱚᱣᱟ ᱴᱷᱟᱶ ᱠᱚᱨᱮ᱾ ᱜᱟᱯᱟ ᱦᱚᱸ ᱱᱚᱝᱠᱟ ᱜᱮ ᱢᱤᱫᱴᱟᱝ ᱵᱷᱤᱰᱤᱭᱳ ᱵᱚ ᱵᱮᱱᱟᱣᱟ᱾ ᱟᱨ ᱜᱟᱯᱟ ᱫᱚ ᱱᱟᱦᱟᱜ ᱨᱩᱣᱟᱹᱲ ᱦᱩᱭᱩᱜᱼᱟ, ᱧᱮᱞ ᱵᱟᱲᱟ ᱠᱟᱛᱮ ᱟᱫᱚ ᱨᱩᱣᱟᱹᱲ ᱦᱩᱭᱩᱜᱼᱟ ᱚᱲᱟᱜ ᱛᱮ᱾ ᱱᱚᱣᱟ ᱵᱷᱤᱰᱤᱭᱳ ᱵᱮᱥ ᱵᱚ ᱵᱩᱡᱷᱟᱹᱣ ᱠᱷᱟᱱ ᱫᱚ ᱦᱮᱢᱵᱨᱚᱢ ᱠᱟᱹᱨᱡᱤ ᱵᱞᱚᱜ ᱪᱮᱱᱮᱞ ᱥᱟᱵᱥᱠᱨᱟᱭᱤᱵ ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱵᱚ ᱦᱤᱲᱤᱧ ᱢᱟ᱾ ᱟᱨ ᱴᱷᱤᱠ ᱜᱮᱭᱟ, ᱛᱚᱵᱮ ᱱᱚᱝᱠᱟ ᱜᱮ ᱟᱨ ᱢᱤᱫᱴᱟᱝ ᱵᱷᱤᱰᱤᱭᱳ ᱟᱹᱜᱩ ᱠᱟᱛᱮ ᱵᱚ ᱥᱮᱴᱮᱨᱚᱜᱼᱟ᱾ ᱟᱨ ᱛᱮᱦᱮᱧ ᱞᱟᱹᱜᱤᱫ ᱫᱚ ᱱᱤᱱᱟᱹᱝ ᱜᱮ᱾ ᱟᱨ ᱢᱟ ᱛᱚᱵᱮ ᱥᱟᱱᱟᱢ ᱠᱚ ᱥᱟᱹᱜᱩᱱ ᱡᱚᱦᱟᱨ᱾